ᱡᱚᱦᱟᱨ ᱜᱮ ᱥᱟᱱᱟᱢ ᱠᱚ᱾ ᱛᱮᱦᱮᱧ ᱫᱚ ᱥᱟᱱᱰᱮ, ᱟᱨ ᱚᱱᱟᱛᱮ ᱛᱮᱦᱮᱧ ᱠᱟᱹᱴᱤᱡ ᱮᱠᱪᱩᱭᱮᱞᱤ ᱫᱟᱬᱟ ᱫᱟᱬᱟ ᱦᱚᱸ, ᱟᱨ ᱚᱱᱟ ᱥᱟᱶ ᱥᱟᱶᱛᱮ ᱵᱤᱴᱤᱭᱟᱜ ᱥᱩᱭᱢᱤᱝ ᱢᱮᱱᱟᱜ ᱛᱟᱭᱟ ᱠᱞᱟᱥ, ᱟᱫᱚ ᱚᱸᱰᱮ ᱞᱮ ᱪᱟᱞᱟᱜ ᱠᱟᱱᱟ᱾ ᱟᱫᱚ ᱦᱚᱭᱛᱳ ᱟᱹᱰᱤ ᱦᱚᱲ ᱜᱮᱯᱮ ᱢᱚᱱᱮ ᱨᱮ ᱠᱚᱥᱪᱮᱱ ᱦᱤᱡᱩᱜ ᱠᱟᱱ ᱜᱮᱭᱟ, ᱪᱮᱫ ᱞᱮᱠᱟᱭᱮᱱᱟ ᱱᱚᱣᱟ ᱠᱟᱛᱷᱟᱴᱟᱜ? ᱮᱠᱪᱩᱭᱮᱞᱤ ᱦᱳᱭ, ᱦᱚᱯᱚᱱ ᱧᱚᱜ ᱢᱤᱫᱴᱟᱝ ᱯᱩᱱ ᱪᱟᱠᱟ ᱜᱟᱹᱰᱤ ᱦᱟᱛᱟᱣ ᱦᱩᱭ ᱠᱟᱱ ᱜᱮᱭᱟ, ᱟᱫᱚ ᱵᱟᱹᱧ ᱫᱮᱠᱷᱟᱣ ᱟᱠᱟᱫ ᱯᱮᱭᱟ᱾ ᱪᱮᱫ ᱞᱮᱠᱟᱧ ᱫᱮᱠᱷᱟᱣ ᱯᱮᱭᱟ, ᱦᱚᱯᱚᱱ ᱦᱚᱯᱚᱱ ᱜᱟᱹᱰᱤ ᱠᱟᱱᱟ᱾ ᱦᱮᱸ ᱥᱮ? ᱟᱫᱚ ᱦᱳᱭ, ᱟᱫᱚ ᱱᱚᱜᱼᱚᱭ ᱛᱟᱨᱟᱝ ᱵᱷᱤᱛᱤᱨ ᱯᱟᱦᱴᱟ ᱯᱮ ᱧᱮᱞᱮᱫᱼᱟ, ᱵᱟᱦᱨᱮ ᱱᱟᱦᱟᱜ ᱛᱟᱭᱚᱢ ᱛᱮᱯᱮ ᱧᱮᱞᱟ, ᱪᱟᱞᱟᱜ ᱤᱧ ᱟᱯᱮ ᱥᱮᱱ ᱡᱚᱠᱷᱚᱱ ᱯᱨᱳᱜᱨᱟᱢ ᱠᱚ, ᱩᱱ ᱥᱚᱢᱚᱭ ᱯᱮ ᱧᱮᱞᱟ ᱱᱟᱦᱟᱜ, ᱴᱷᱤᱠ ᱜᱮᱭᱟ? ᱟᱨ ᱚᱱᱟᱛᱤᱧ ᱢᱚᱱᱮ ᱠᱮᱜᱼᱟ ᱦᱟᱯᱮ ᱢᱤᱫᱴᱟᱝ ᱵᱷᱤᱰᱤᱭᱳ ᱵᱮᱱᱟᱣ ᱦᱩᱭ ᱞᱮᱱ ᱜᱮ᱾ ᱟᱨ ᱱᱩᱭ ᱛᱟᱨᱟᱝ ᱵᱤᱴᱤ ᱞᱟᱸᱫᱟᱭᱮᱜᱼᱟ ᱢᱩᱞᱩᱡ ᱢᱩᱞᱩᱡ, ᱟᱨ ᱯᱤᱪᱷᱞᱮ ᱨᱮ ᱟᱨ ᱢᱤᱫ ᱦᱚᱲᱮ ᱞᱟᱸᱫᱟᱭᱮᱜᱼᱟ, ᱦᱮᱸᱫᱮ ᱦᱮᱸᱫᱮ ᱧᱮᱞᱚᱜ ᱠᱟᱱᱟ, ᱠᱟᱹᱴᱤᱡ ᱪᱮᱦᱨᱟ ᱜᱮᱛᱟᱢ ᱱᱚᱛᱮ᱾ ᱮᱭ ᱛᱚ, ᱴᱷᱤᱠ ᱜᱮᱭᱟ᱾ ᱤᱧ ᱟᱫᱚ ᱢᱟ ᱠᱟᱱᱟᱭ᱾ ᱟᱫᱚ ᱮᱠᱪᱩᱭᱮᱞᱤ ᱡᱟᱦᱟᱸ ᱨᱮ ᱥᱩᱭᱢᱤᱝ ᱞᱮ ᱪᱟᱞᱟᱜ ᱠᱟᱱᱟ, ᱚᱸᱰᱮ ᱢᱟ ᱠᱮᱢᱨᱟ ᱮᱞᱟᱣ ᱵᱟᱹᱪᱩᱜᱼᱟ ᱵᱟᱝ? ᱡᱟᱠ ᱜᱮ, ᱛᱚ ᱯᱷᱟᱥᱴ ᱴᱟᱭᱤᱢ ᱤᱧ ᱦᱚᱸ ᱜᱟᱹᱰᱤ ᱪᱟᱹᱞᱩ ᱠᱟᱛᱮ ᱵᱷᱤᱰᱤᱭᱳᱧ ᱵᱮᱱᱟᱣᱮᱫᱼᱟ᱾ ᱮᱠᱪᱩᱭᱮᱞᱤ ᱛᱤᱱᱟᱹᱜ ᱞᱤᱜᱟᱞᱟ ᱥᱮ ᱵᱟᱝ ᱞᱤᱜᱟᱞᱟ ᱵᱟᱹᱧ ᱵᱟᱰᱟᱭᱟ᱾ ᱟᱨ ᱟᱢ ᱡᱟᱦᱟᱱᱟᱜ ᱮᱢ ᱞᱟᱹᱭᱟ? ᱦᱳᱭ, ᱦᱳᱭ, ᱦᱳᱭ᱾ ᱡᱮᱢᱚᱱ ᱮᱢᱚᱱᱮᱢ ᱮᱠᱴᱤᱝ ᱮᱫᱼᱟ, ᱠᱮᱢᱨᱟ ᱛᱮᱦᱮᱧ ᱥᱟᱢᱟᱝ ᱠᱟᱱᱛᱮ ᱞᱟᱡᱟᱣ ᱜᱮ ᱩᱰᱩᱠᱚᱜ ᱠᱟᱱᱟ, ᱢᱟᱱᱮ ᱠᱮᱢᱨᱟ ᱨᱮ ᱛᱤᱥ ᱦᱚᱸ ᱵᱟᱢ ᱥᱟᱢᱟᱝ ᱠᱟᱱᱟ, ᱚᱱᱠᱟᱧ ᱧᱮᱞᱮᱫ ᱢᱮᱭᱟ᱾ ᱟᱫᱚ ᱠᱷᱟᱱ ᱱᱤᱭᱟᱹ ᱜᱮ ᱯᱩᱭᱞᱩ ᱜᱟᱹᱰᱤ ᱵᱷᱤᱛᱤᱨ ᱨᱮ ᱠᱮᱢᱨᱟ ᱢᱮᱱᱟᱜᱼᱟ ᱛᱚ᱾ ᱟᱪᱪᱷᱟ, ᱟᱪᱪᱷᱟ, ᱚᱱᱟᱛᱮ ᱮᱴᱟᱜ ᱞᱮᱠᱟᱢ ᱵᱩᱡᱷᱟᱹᱣ ᱧᱚᱜ ᱠᱮᱫᱟ᱾ ᱦᱳᱭ᱾ ᱤᱱᱟᱹ ᱥᱩᱫᱷᱩ ᱵᱮᱥᱤᱧ ᱵᱩᱡᱷᱟᱹᱣ ᱠᱮᱫᱟ ᱠᱤ ᱟᱵᱚ ᱜᱟᱹᱰᱤ ᱵᱚᱱ ᱦᱟᱛᱟᱣ ᱠᱟᱜᱼᱟ᱾ ᱟᱪᱪᱷᱟ, ᱟᱪᱪᱷᱟ᱾ ᱟᱨᱟᱢ ᱥᱮ ᱪᱟᱞᱟᱣ ᱜᱟᱱᱚᱜ ᱠᱟᱱᱟ ᱵᱟᱝ? ᱦᱳᱭ᱾ ᱴᱷᱤᱠ ᱜᱮᱭᱟ, ᱱᱚᱣᱟ ᱜᱟᱹᱰᱤ ᱛᱮᱜᱮ ᱯᱨᱳᱜᱨᱟᱢ ᱠᱚᱵᱚᱱ ᱪᱟᱞᱟᱜᱼᱟ ᱱᱟᱦᱟᱜ, ᱵᱟᱝ ᱥᱮ? ᱟᱫᱚ ᱥᱟᱞᱟᱜ ᱵᱚᱱ ᱧᱟᱯᱟᱢᱟ᱾ ᱟᱨ ᱟᱢ ᱡᱟᱦᱟᱱᱟᱜ ᱮᱢ ᱞᱟᱹᱭᱟ? ᱵᱟᱝ, ᱤᱧ ᱫᱚ ᱵᱟᱹᱧ ᱞᱟᱹᱭᱟ, ᱟᱹᱵᱤᱱ ᱜᱮ ᱞᱟᱹᱭ ᱵᱤᱱ᱾ ᱟᱪᱪᱷᱟ, ᱮᱴᱟᱜ ᱫᱤᱱ ᱫᱚ ᱟᱨ ᱯᱤᱪᱷᱞᱮ ᱨᱮ ᱡᱟᱦᱟᱸᱭ ᱫᱩᱲᱩᱵ ᱠᱟᱱᱟ, ᱠᱷᱩᱵ ᱮ ᱨᱚᱲ ᱫᱟᱲᱮᱭᱟᱜᱼᱟ ᱜᱟᱹᱰᱤ ᱨᱮᱜᱮ᱾ ᱟᱫᱚ ᱛᱮᱦᱮᱧ ᱫᱚ ᱟᱣᱟᱡᱽ ᱵᱟᱹᱱᱩᱜ ᱛᱟᱭᱟ, ᱡᱮᱦᱮᱛᱩ ᱠᱮᱢᱮᱨᱟ ᱚᱱ ᱠᱟᱱᱟ, ᱫᱟᱱᱟᱝ ᱟᱠᱟᱱᱟᱭ᱾ ᱵᱟᱝᱠᱷᱟᱱ ᱯᱩᱨᱟᱹ ᱦᱟᱱᱛᱮ ᱠᱷᱚᱱᱟᱜ ᱜᱮ ᱥᱟᱣᱩᱱᱰ ᱦᱤᱡᱩᱜᱼᱟ, ᱥᱟᱢᱟᱝ ᱨᱮ ᱥᱯᱤᱠᱟᱨ ᱛᱟᱦᱮᱸ ᱨᱮᱦᱚᱸ ᱚᱱᱟ ᱫᱚ ᱫᱟᱱᱟᱝ ᱜᱚᱫᱚᱜᱼᱟ᱾ ᱱᱚᱜᱼᱚᱭ ᱛᱟᱨᱟᱝ ᱱᱚᱣᱟ ᱡᱟᱦᱟᱸ ᱡᱟᱭᱜᱟ ᱥᱮᱴᱮᱨᱮᱱ ᱛᱟᱞᱮᱭᱟ, ᱱᱚᱰᱮ ᱫᱚ ᱤᱧ ᱫᱚ ᱠᱟᱹᱢᱤ ᱦᱚᱲ ᱜᱤᱫᱽᱨᱟᱹ ᱥᱩᱴᱤᱝ ᱦᱩᱭ ᱞᱮᱱᱟ᱾ ᱦᱮᱸ, ᱚᱱᱟ ᱫᱚ ᱥᱴᱮᱰᱤᱭᱟᱢ ᱠᱟᱱᱟ ᱟᱨ ᱡᱚᱡᱚᱢ ᱫᱷᱟᱨᱮ ᱫᱚ ᱥᱤᱫᱩ ᱠᱟᱹᱱᱦᱩ ᱯᱟᱨᱠ ᱠᱟᱱᱟ᱾ ᱟᱨ ᱥᱴᱮᱰᱤᱭᱟᱢ ᱨᱮ ᱥᱩᱴᱤᱝ ᱞᱮᱫᱼᱟ ᱚᱱᱟ ᱤᱧ ᱫᱚ ᱠᱟᱹᱢᱤ ᱦᱚᱲ ᱜᱤᱫᱽᱨᱟᱹ᱾ ᱢᱚᱡᱟ ᱦᱩᱭ ᱞᱮᱱᱟ ᱵᱟᱝ? ᱱᱚᱣᱟ ᱥᱩᱨ ᱨᱮᱜᱮ ᱛᱟᱞᱮ ᱛᱷᱟᱱᱟ, ᱥᱴᱮᱰᱤᱭᱟᱢ ᱡᱟᱯᱟᱜ ᱡᱟᱯᱟᱜ ᱛᱮ ᱨᱟᱥᱛᱟ, ᱚᱱᱟ ᱥᱴᱮᱰᱤᱭᱟᱢ ᱡᱟᱯᱟᱜ ᱨᱮᱜᱮ ᱥᱩᱭᱢᱤᱝ ᱯᱩᱞ ᱦᱚᱸ ᱢᱮᱱᱟᱜᱼᱟ᱾ ᱚᱸᱰᱮ ᱜᱮᱞᱮ ᱪᱟᱞᱟᱜ ᱠᱟᱱᱟ᱾ ᱛᱮᱦᱮᱧ ᱨᱚᱵᱤᱵᱟᱨ ᱞᱮᱠᱟᱛᱮ ᱟᱯᱮ ᱦᱚᱸ ᱥᱟᱱᱟᱢ ᱠᱚᱜᱮ ᱯᱟᱞᱮ ᱪᱷᱩᱴᱤ ᱠᱚᱨᱮ ᱠᱚ ᱢᱮᱱᱟᱜ ᱯᱮᱭᱟ, ᱵᱮᱥ ᱛᱮ ᱠᱷᱟᱸᱰᱟᱣ ᱛᱟᱵᱚᱱ ᱯᱮ᱾ ᱟᱨ ᱟᱞᱮ ᱦᱚᱸ ᱛᱮᱦᱮᱧ ᱱᱚᱝᱠᱟ ᱵᱟᱨᱦᱮ ᱞᱮ ᱩᱰᱩᱠᱚᱜ ᱠᱟᱱᱟ, ᱱᱚᱜᱼᱚᱭ ᱵᱷᱤᱰᱤᱭᱳ ᱢᱟᱫᱽᱫᱷᱚᱢ ᱛᱮᱦᱚᱸ ᱵᱚᱱ ᱧᱮᱞᱮᱫ ᱜᱮᱭᱟ᱾ ᱵᱮᱥ ᱛᱟᱦᱮᱱ ᱛᱟᱵᱚᱱ ᱯᱮ, ᱦᱮᱸ, ᱡᱤᱞ ᱠᱚ ᱫᱟᱠᱟ ᱠᱚ ᱪᱚᱸᱫᱟᱭ ᱛᱟᱵᱚᱱ ᱯᱮ, ᱛᱮᱦᱮᱧ ᱫᱚ ᱪᱷᱩᱴᱤ ᱫᱤᱱ ᱠᱟᱱᱟ᱾ ᱟᱫᱚ ᱵᱩᱜᱤ ᱵᱟᱹᱲᱤᱡ ᱡᱚᱢ ᱠᱟᱛᱮ ᱛᱮᱦᱮᱧ ᱫᱚ ᱪᱷᱩᱴᱤ ᱠᱷᱟᱸᱰᱟᱣ ᱦᱩᱭᱩᱜ ᱥᱮᱴᱮᱨ ᱤᱫᱤᱜ ᱠᱟᱱᱟ, ᱵᱟᱝ ᱥᱮ? ᱥᱩᱨ ᱥᱩᱨ ᱵᱟᱢᱯᱟᱨ ᱢᱮᱱᱟᱜᱼᱟ ᱱᱚᱰᱮ ᱫᱚ, ᱠᱚᱞᱞᱟᱱᱤ ᱨᱮᱫᱚ᱾ ᱟᱪᱪᱷᱟ, ᱟᱯᱮ ᱢᱟ ᱪᱮᱛᱟᱱ ᱞᱮᱴᱚ ᱥᱮ ᱪᱮᱫ ᱯᱮ ᱵᱮᱱᱟᱣ? ᱪᱮᱫ ᱞᱮᱠᱟ ᱵᱩᱡᱷᱟᱹᱣ, ᱪᱮᱫ ᱞᱮᱠᱟ ᱦᱩᱭ ᱞᱮᱱᱟ? ᱟᱹᱰᱤ ᱴᱮᱥᱴᱤ ᱜᱮ᱾ ᱱᱚᱣᱟ ᱤᱧ ᱡᱚᱢ ᱟᱠᱟᱫᱟ᱾ ᱛᱟᱦᱞᱮ ᱠᱷᱟᱱ ᱱᱤᱛᱚᱜ ᱥᱩᱭᱢᱤᱝ ᱯᱩᱞ ᱥᱮᱴᱮᱨ ᱮᱱᱟ᱾ ᱢᱟ ᱮᱱᱠᱷᱟᱱ ᱡᱟᱜᱮ, ᱥᱩᱭᱢᱤᱝ ᱱᱤᱛ ᱜᱮ ᱪᱟᱵᱟᱭᱮᱱᱟ, ᱵᱟᱝ? ᱦᱮᱸ, ᱩᱵ ᱠᱚ ᱞᱚᱦᱚᱫ ᱟᱠᱟᱱᱟ᱾ ᱞᱚᱦᱚᱫ ᱠᱟᱱ ᱛᱟᱭᱟ᱾ ᱴᱷᱤᱠ ᱜᱮᱭᱟ, ᱛᱟᱦᱞᱮ ᱨᱩᱣᱟᱹᱲ ᱠᱟᱱᱟ᱾ ᱟᱞᱮᱭᱟᱜ ᱥᱩᱭᱢᱤᱝ ᱟᱭ ᱠᱟᱨᱰ᱾ ᱪᱚᱞᱚ᱾ ᱯᱟᱹᱦᱤᱞ ᱫᱚ ᱟᱞᱮ ᱡᱚᱠᱷᱚᱱ ᱜᱤᱫᱽᱨᱟᱹ ᱞᱮ ᱛᱟᱦᱮᱸ ᱠᱟᱱᱟ, ᱟᱞᱮ ᱱᱚᱣᱟ ᱚᱲᱟᱜ ᱡᱟᱯᱟᱜ ᱨᱮᱜᱮ ᱜᱟᱹᱰᱭᱟᱹ ᱠᱚ, ᱤᱭᱟᱹ ᱠᱚ, ᱱᱮᱛᱟᱨ ᱦᱚᱸ ᱢᱮᱱᱟᱜ ᱜᱮᱭᱟ, ᱢᱮᱱᱠᱷᱟᱱ ᱜᱟᱹᱰᱭᱟᱹ ᱠᱚᱦᱚᱸ ᱛᱟᱦᱮᱸ ᱠᱟᱱ ᱜᱮᱭᱟ᱾ ᱯᱟᱭᱨᱟ, ᱠᱷᱩᱵ ᱞᱮ ᱯᱟᱭᱨᱟ ᱯᱟᱭᱨᱟ ᱛᱮᱜᱮ ᱞᱮ ᱦᱟᱨᱟ ᱟᱠᱟᱱᱟ, ᱢᱟᱱᱮ ᱯᱟᱭᱨᱟ ᱦᱩᱭ ᱠᱟᱱᱟ ᱜᱤᱫᱽᱨᱟᱹ ᱥᱚᱢᱚᱭ, ᱡᱟᱹᱥᱛᱤ ᱥᱚᱢᱚᱭ ᱫᱟᱜ ᱨᱮᱜᱮ ᱠᱷᱟᱸᱰᱟᱣ ᱦᱩᱭ ᱠᱟᱱᱟ᱾ ᱟᱫᱚ ᱱᱮᱛᱟᱨ ᱧᱮᱞᱚᱜ ᱠᱟᱱᱟ ᱚᱱᱠᱟᱱᱟᱜ ᱡᱟᱭᱜᱟ ᱠᱚ, ᱡᱟᱦᱟᱸ ᱢᱟᱱᱮ ᱯᱟᱭᱨᱟ ᱨᱮᱱᱟᱜ ᱡᱟᱭᱜᱟ ᱠᱚ ᱛᱟᱦᱮᱸ ᱠᱟᱱᱟ, ᱚᱱᱟ ᱠᱚᱨᱮ ᱯᱟᱱᱟ ᱛᱮ ᱯᱮᱨᱮᱡ ᱟᱠᱟᱱᱟ᱾ ᱦᱮᱸ, ᱛᱟᱨᱯᱚᱨ ᱜᱟᱹᱰᱭᱟᱹ ᱨᱮ ᱟᱹᱰᱤ ᱡᱳᱨ ᱡᱚᱸᱫᱽᱨᱟ ᱟᱠᱟᱱᱟ ᱫᱟᱜ, ᱚᱱᱟ ᱠᱚᱨᱮ ᱫᱚ ᱯᱟᱭᱨᱟᱜ ᱦᱚᱸ ᱟᱹᱰᱤ ᱠᱚᱴᱷᱤᱱ ᱜᱮ ᱵᱩᱡᱷᱟᱹᱜᱼᱟ, ᱢᱟᱱᱮ ᱜᱚᱴᱟ ᱟᱹᱛᱩ ᱨᱮᱱᱟᱜ ᱡᱚᱸᱫᱽᱨᱟ ᱚᱱᱟ ᱰᱨᱮᱱᱮᱡᱽ ᱥᱤᱥᱴᱮᱢ ᱛᱮ ᱡᱚᱸᱫᱽᱨᱟᱜ᱾ ᱚᱱᱟ ᱠᱷᱟᱹᱛᱤᱨ ᱛᱮᱜᱮ ᱱᱤᱛᱚᱜ ᱯᱟᱭᱨᱟ ᱨᱮᱱᱟᱜ ᱡᱟᱭᱜᱟ ᱵᱟᱹᱪᱩᱜ ᱟᱹᱱᱤᱡ, ᱜᱤᱫᱽᱨᱟᱹ ᱠᱚᱦᱚᱸ ᱚᱠᱟ ᱠᱚᱨᱮ ᱠᱚ ᱯᱟᱭᱨᱟᱜᱼᱟ, ᱟᱨ ᱥᱚᱢᱚᱭ ᱦᱚᱸ ᱩᱱᱟᱹᱜ ᱵᱟᱹᱪᱩᱜ ᱟᱹᱱᱤᱡ᱾ ᱱᱮᱛᱟᱨ ᱢᱟ ᱚᱞᱚᱜ ᱯᱟᱲᱦᱟᱣ ᱨᱮᱱᱟᱜ ᱟᱹᱰᱤ ᱡᱳᱨ ᱯᱨᱮᱥᱟᱨ ᱯᱟᱹᱦᱤᱞ ᱠᱷᱚᱱᱟᱜ ᱫᱚ, ᱚᱱᱟᱛᱮ ᱟᱫᱚ ᱥᱩᱭᱢᱤᱝ ᱨᱮ ᱵᱷᱚᱨᱛᱤ ᱦᱩᱭ ᱠᱟᱱᱟ᱾ ᱟᱫᱚ ᱪᱮᱫ ᱞᱮᱠᱟ ᱞᱟᱹᱭ ᱛᱟᱢ ᱟᱢᱟᱜ ᱥᱩᱭᱢᱤᱝ ᱨᱮᱭᱟᱜ ᱠᱷᱚᱵᱚᱨ ᱠᱚ? ᱤᱧ ᱫᱚ ᱪᱮᱫ ᱦᱩᱭ ᱠᱟᱜᱼᱟᱹᱧ, ᱫᱚᱢ ᱠᱚᱫᱚ ᱴᱷᱤᱠ ᱜᱮᱛᱤᱧᱟ ᱱᱤᱛᱚᱜ ᱫᱚ, ᱥᱩᱫᱷᱩ ᱥᱯᱤᱰ ᱴᱟᱜ ᱵᱟᱹᱲᱛᱤ ᱦᱩᱭᱩᱜᱼᱟ᱾ ᱦᱳᱭ, ᱥᱯᱤᱰ ᱵᱟᱹᱲᱛᱤ ᱦᱩᱭᱩᱜᱼᱟ᱾ ᱠᱟᱹᱴᱤᱡ ᱤᱧ ᱞᱟᱹᱭ ᱟᱯᱮ ᱜᱮ, ᱡᱚᱠᱷᱚᱱ ᱱᱚᱜᱼᱚ ᱱᱚᱣᱟ ᱨᱟᱵᱟᱝ ᱫᱤᱱ ᱵᱚᱞᱚ ᱞᱮᱱᱠᱷᱟᱱ ᱜᱮ ᱥᱩᱭᱢᱤᱝ ᱢᱟ ᱵᱚᱱᱫᱚᱜᱼᱟ᱾ ᱟᱫᱚ ᱱᱚᱣᱟ ᱚᱠᱴᱳᱵᱚᱨ ᱯᱚᱨᱮ ᱠᱷᱚᱱᱟᱜ, ᱚᱠᱴᱳᱵᱚᱨ, ᱱᱚᱵᱷᱮᱢᱵᱚᱨ, ᱰᱤᱥᱮᱢᱵᱚᱨ, ᱱᱚᱵᱷᱮᱢᱵᱚᱨ, ᱰᱤᱥᱮᱢᱵᱚᱨ, ᱡᱟᱱᱩᱣᱟᱨᱤ, ᱯᱷᱮᱵᱽᱨᱩᱣᱟᱨᱤ, ᱢᱟᱨᱪ, ᱱᱚᱣᱟ 5 ᱢᱟᱥ ᱛᱮ ᱟᱨᱦᱚᱸ ᱠᱟᱹᱴᱤᱡ ᱮ ᱢᱩᱴᱠᱤ ᱧᱚᱜᱚᱜᱼᱟ᱾ ᱟᱫᱚ ᱚᱱᱟ ᱢᱩᱴᱠᱤ ᱞᱟᱹᱭ ᱦᱚᱪᱚᱧ, ᱟᱫᱚ ᱤᱱᱟᱹ ᱯᱚᱨᱮ ᱟᱨᱦᱚᱸ ᱫᱚᱥᱨᱟ ᱡᱚᱠᱷᱚᱱ ᱥᱩᱭᱢᱤᱝ ᱦᱩᱭᱩᱜᱼᱟ, ᱟᱫᱚ ᱟᱨᱦᱚᱸ ᱥᱞᱤᱢ ᱥᱮᱱ ᱮ ᱦᱤᱡᱩᱜᱼᱟ, ᱱᱟᱥᱮᱱᱟᱜ ᱦᱚᱲᱢᱚ ᱠᱚ ᱴᱷᱤᱠ ᱧᱚᱜᱚᱜᱼᱟ᱾ ᱤᱧ ᱢᱤᱫ ᱫᱷᱟᱣ ᱠᱚᱢᱯᱤᱴᱤᱥᱚᱱ ᱨᱮᱦᱚᱧ ᱪᱟᱞᱟᱣ ᱞᱮᱱ ᱜᱮᱭᱟ, ᱛᱚᱵᱮ ᱟᱨ ᱠᱚᱢᱯᱤᱴᱤᱥᱚᱱ ᱫᱚ ᱚᱱᱟ ᱫᱚ ᱵᱟᱝ ᱠᱟᱱᱟ, ᱴᱨᱟᱭᱟᱞ ᱠᱟᱱᱟ᱾ ᱴᱨᱟᱭᱟᱞ ᱨᱤᱧ ᱪᱟᱞᱟᱣ ᱞᱮᱱ ᱜᱮᱭᱟ, ᱠᱤᱱᱛᱩ ᱵᱟᱹᱧ ᱥᱤᱞᱮᱠᱴ ᱞᱮᱱᱟ, ᱪᱮᱫᱟᱜ ᱠᱤ ᱯᱩᱭᱞᱩᱧ ᱪᱟᱞᱟᱣ ᱞᱮᱱᱟ ᱛᱚ, ᱟᱫᱚ ᱟᱫᱚ ᱠᱷᱟᱱ ᱤᱧᱟᱹᱜ ᱥᱯᱤᱰ ᱚᱱᱠᱟ ᱦᱚᱸ ᱵᱟᱝ ᱰᱷᱮᱨ ᱞᱮᱱᱟ, ᱜᱟᱹᱦᱤᱨ ᱜᱮ ᱟᱹᱰᱤ ᱜᱮ᱾ ᱚᱱᱟ ᱠᱷᱟᱹᱛᱤᱨ ᱵᱚᱛᱚᱨ ᱛᱮᱜᱮ ᱤᱧ ᱵᱟᱹᱧ ᱯᱟᱭᱨᱟ ᱫᱟᱲᱮᱭᱟᱜᱼᱟ, ᱦᱟᱯ ᱨᱮᱜᱮᱧ ᱛᱤᱸᱜᱩᱭᱮᱱᱟ᱾ ᱚᱱᱟ ᱢᱟ ᱯᱷᱟᱥᱴ ᱴᱟᱭᱤᱢ᱾ ᱦᱳᱭ᱾ ᱥᱮᱠᱮᱱᱰ ᱴᱟᱭᱤᱢ ᱪᱮᱫ ᱪᱤᱠᱟᱹᱭᱮᱱᱟ? ᱥᱮᱠᱮᱱᱰ ᱴᱟᱭᱤᱢ ᱫᱚ ᱥᱮᱴᱮᱨ ᱞᱮᱫ ᱜᱤᱭᱟᱹᱧ, ᱠᱤᱱᱛᱩ ᱴᱟᱭᱤᱢ ᱵᱷᱤᱛᱨᱤ ᱨᱮ ᱵᱟᱹᱧ ᱵᱚᱞᱚ ᱞᱮᱱᱟ᱾ ᱴᱟᱭᱤᱢ ᱵᱷᱤᱛᱨᱤ ᱨᱮᱫᱚ ᱵᱟᱝ, ᱠᱚᱵᱷᱟᱨ ᱫᱚᱢ ᱠᱚᱵᱷᱟᱨ ᱟᱠᱟᱫ ᱜᱮᱭᱟ, ᱢᱮᱱᱠᱷᱟᱱ ᱟᱠᱚ ᱚᱠᱟ ᱞᱮᱠᱟ ᱠᱚ ᱥᱤᱞᱮᱠᱥᱚᱱᱟ ᱚᱱᱟ ᱪᱮᱛᱟᱱ ᱨᱮᱭᱟᱜ ᱠᱟᱛᱷᱟ ᱠᱟᱱᱟ ᱛᱚ᱾ ᱟᱠᱚ ᱚᱠᱚᱭ ᱠᱚ ᱛᱤᱱᱟᱹᱜ ᱦᱚᱲ ᱠᱚ ᱦᱟᱛᱟᱣ ᱠᱚᱣᱟ ᱚᱱᱟ ᱠᱷᱟᱹᱛᱤᱨ ᱛᱮ ᱚᱱᱟ ᱫᱚ ᱵᱟᱠᱚ ᱴᱷᱤᱠ ᱠᱚᱣᱟ, ᱢᱮᱱᱠᱷᱟᱱ ᱴᱷᱤᱠ ᱜᱮᱭᱟ ᱥᱮᱴᱮᱨ ᱠᱚᱦᱚᱸ᱾ ᱚᱲᱟᱜ ᱪᱟᱞᱟᱜ ᱛᱮ ᱪᱮᱫ ᱮᱢ ᱪᱤᱠᱟᱹᱭᱟ? ᱱᱤᱛᱚᱜ ᱚᱲᱟᱜ ᱪᱟᱞᱟᱣ ᱠᱟᱛᱮ ᱫᱚ ᱦᱩᱭᱩᱜ ᱠᱟᱱᱟ ᱴᱤᱭᱩᱥᱚᱱ ᱤᱧ ᱪᱟᱞᱟᱜᱼᱟ᱾ ᱟᱨ ᱱᱚᱜᱼᱚ ᱱᱚᱛᱮ ᱨᱮ ᱤᱭᱟᱹ, ᱪᱮᱫ ᱠᱚ ᱞᱟᱹᱭᱟ, ᱱᱚᱜᱼᱚ ᱱᱚᱛᱮ ᱨᱮ ᱴᱨᱟᱭᱟᱞ ᱦᱩᱭ ᱞᱮᱱᱟ, ᱴᱨᱟᱭᱟᱞ᱾ ᱥᱩᱭᱢᱤᱝ ᱠᱟᱛᱮ ᱫᱚ ᱠᱟᱹᱴᱤᱡ ᱴᱟᱭᱟᱨᱰ ᱵᱩᱡᱷᱟᱹᱜᱼᱟ ᱵᱟᱝ? ᱟᱫᱚ ᱚᱱᱟ ᱥᱟᱶ ᱥᱟᱶ ᱛᱮᱜᱮ ᱴᱤᱭᱩᱥᱚᱱ ᱠᱚ ᱪᱟᱞᱟᱣ ᱦᱩᱭᱩᱜᱼᱟ᱾ ᱛᱚᱵᱮ ᱩᱱᱟᱹᱜ ᱫᱚ ᱵᱟᱝ ᱮᱵᱥᱮᱱᱴ ᱥᱟᱱᱟᱧᱟ᱾ ᱪᱮᱫᱟᱜ? ᱨᱟᱹᱥᱠᱟᱹᱢ ᱵᱩᱡᱷᱟᱹᱣ ᱜᱮᱭᱟ? ᱦᱳᱭ, ᱦᱳᱭ᱾ ᱜᱩᱰ᱾ ᱟᱢ ᱡᱮᱢ ᱥᱩᱭᱢᱤᱝ ᱚᱱᱟ ᱢᱟ ᱵᱟᱠᱚ ᱵᱟᱲᱟᱭ ᱛᱟᱦᱮᱸᱫ ᱟᱢᱨᱮᱱ ᱥᱟᱱᱛᱟᱞᱤ ᱠᱤᱰᱥ ᱪᱮᱱᱮᱞ ᱨᱮᱱ ᱡᱟᱦᱟᱸᱭ ᱧᱮᱧᱮᱞᱤᱭᱟᱹ ᱠᱚ, ᱥᱟᱵᱥᱠᱨᱟᱭᱵᱟᱨ ᱠᱚ, ᱩᱱᱠᱩ ᱵᱟᱰᱟᱭ ᱱᱩᱭ ᱢᱟ ᱥᱮᱨᱮᱧᱟ ᱟᱨ ᱱᱩᱭ ᱢᱟ ᱤᱭᱟᱹ ᱠᱚ, ᱞᱮᱴᱚ ᱠᱚ ᱯᱤᱴᱷᱟᱹ ᱠᱚ ᱪᱚᱸᱫᱟ ᱵᱟᱲᱟᱭᱟ᱾ ᱚᱱᱟ ᱜᱮ ᱪᱮᱫᱟᱜ ᱵᱤᱱ ᱞᱟᱹᱭᱟ? ᱵᱮᱥ, ᱤᱱᱠᱟᱹᱱᱟᱜ ᱯᱨᱳᱜᱨᱟᱢ ᱠᱚ ᱠᱚᱨᱟᱣ ᱵᱟᱲᱟᱭᱟ᱾ ᱟᱫᱚ ᱱᱩᱭ ᱟᱨᱦᱚᱸ ᱥᱩᱭᱢᱤᱝ᱾ ᱤᱧ ᱫᱚ ᱥᱩᱭᱢᱤᱝ ᱵᱷᱚᱨᱛᱤ ᱠᱟᱱᱟ, ᱮᱱᱟ ᱠᱷᱟᱱᱤᱧ ᱤᱭᱟᱹ, ᱪᱮᱫ ᱠᱚ ᱞᱟᱹᱭᱟ, ᱱᱚᱣᱟ ᱠᱚᱢᱯᱤᱴᱤᱥᱚᱱ ᱠᱚᱨᱮᱧ ᱪᱟᱞᱟᱣ ᱫᱟᱲᱮᱭᱟᱜ ᱢᱟ ᱟᱨ ᱯᱨᱟᱭᱤᱡᱽ ᱠᱚᱧ ᱧᱟᱢ ᱢᱟ᱾ ᱚ᱾ ᱟᱨ ᱯᱨᱟᱭᱤᱡᱽ ᱢᱟ ᱢᱤᱫᱴᱟᱝ ᱤᱧ ᱠᱤᱨᱤᱧ ᱟᱹᱜᱩᱣᱟᱫ ᱢᱮ ᱛᱟᱦᱮᱸᱫ ᱫᱚ᱾ ᱢᱤᱫᱴᱟᱝ ᱯᱞᱟᱥᱴᱤᱠ ᱨᱮᱱᱟᱜ᱾ ᱦᱚᱸ, ᱩᱱᱤ ᱢᱟᱨᱟᱝ ᱢᱤᱫᱴᱟᱝ ᱟᱹᱰᱤ ᱫᱤᱱ ᱨᱮᱢ ᱨᱟᱜ ᱞᱮᱫ ᱫᱚ ᱥᱯᱳᱨᱴᱥ ᱨᱮ ᱵᱟᱝ ᱫᱟᱲᱮ ᱠᱷᱟᱹᱛᱤᱨ᱾ ᱢᱩᱥᱚᱱᱤᱭᱟᱜ ᱢᱤᱫᱴᱟᱝ ᱢᱚᱡᱟ ᱡᱤᱱᱤᱥ ᱤᱧ ᱞᱟᱹᱭ ᱟᱯᱮ ᱠᱟᱱᱟ᱾ ᱥᱯᱳᱨᱴᱥ ᱨᱮ ᱮᱢ ᱫᱚ ᱮᱢ ᱞᱮᱜᱼᱟ, ᱢᱮᱱᱠᱷᱟᱱ ᱩᱞᱴᱟᱹ ᱧᱮᱞᱮ ᱠᱟᱹᱱᱟᱹᱧ, ᱩᱞᱴᱟᱹ ᱥᱮᱱ ᱛᱮ ᱯᱷᱟᱥᱴ ᱟᱠᱟᱱᱟ᱾ ᱟᱫᱚ ᱞᱟᱹᱭ ᱴᱷᱤᱠ ᱜᱮᱭᱟ, ᱟᱞᱚᱢ ᱨᱟᱜᱟ᱾ ᱟᱫᱚ ᱞᱟᱹᱭ ᱤᱧ ᱫᱚ ᱵᱟᱠᱚ ᱮᱢᱟᱫᱤᱧ ᱫᱚ ᱴᱨᱚᱯᱷᱤ᱾ ᱟᱫᱚ ᱞᱟᱹᱭ ᱵᱟᱵᱟ ᱢᱤᱫᱴᱟᱝ ᱟᱹᱜᱩᱣᱟᱹᱧ ᱢᱮ ᱵᱟᱡᱟᱨ ᱠᱷᱚᱱᱟᱜ᱾ ᱴᱷᱤᱠ ᱜᱮᱭᱟ ᱛᱟᱦᱞᱮ᱾ ᱛᱟᱨᱯᱚᱨ ᱢᱤᱫᱴᱟᱝ ᱴᱨᱚᱯᱷᱤ ᱠᱤᱨᱤᱧ ᱠᱟᱛᱮᱧ ᱟᱹᱜᱩᱣᱟᱫᱮᱭᱟ᱾ ᱠᱷᱩᱵ ᱮ ᱠᱩᱥᱤᱭᱮᱱᱟ᱾ ᱟᱪᱪᱷᱟ, ᱪᱮᱦᱨᱟ ᱠᱟᱱ ᱛᱟᱢᱟ᱾ ᱟᱨ ᱚᱱᱟ ᱨᱮ ᱯᱨᱮᱥᱴᱤᱡᱽ ᱨᱮᱭᱟᱜ ᱢᱮᱴᱟᱨ ᱫᱚ ᱵᱟᱝ ᱠᱟᱱᱟ, ᱵᱷᱟᱹᱜᱤ ᱡᱤᱱᱤᱥ ᱠᱟᱱᱟ᱾ ᱟᱢ ᱡᱚᱠᱷᱚᱱ ᱦᱚᱲ ᱵᱟᱠᱚ ᱮᱢᱟᱢ ᱢᱮ ᱴᱨᱚᱯᱷᱤ, ᱪᱤᱠᱟᱹᱭᱮᱱᱟ? ᱵᱟᱡᱟᱨ ᱨᱮᱢ ᱪᱟᱞᱟᱜᱼᱟ, ᱛᱩᱢ ᱠᱤᱨᱤᱧ ᱟᱹᱜᱩ ᱠᱮᱫᱟ᱾ ᱠᱷᱟᱹᱨᱤᱫ ᱠᱮᱫᱟᱢ᱾ ᱱᱚᱣᱟ ᱠᱷᱚᱱᱟᱜ ᱟᱨ ᱡᱟᱦᱟᱱᱟᱜ ᱥᱚᱦᱚᱡ ᱯᱨᱚᱥᱮᱥ ᱢᱮᱱᱟᱜᱼᱟ? ᱪᱮᱫᱟᱜ ᱟᱢ ᱫᱚ ᱦᱮᱨ ᱠᱟᱛᱮ? ᱤᱧ ᱯᱟᱯᱟᱧ ᱞᱟᱹᱭᱟᱭ ᱠᱷᱟᱱ ᱜᱮ ᱠᱤᱨᱤᱧ ᱟᱹᱜᱩ ᱞᱮᱫᱤᱧᱟ᱾ ᱦᱮᱸ᱾ ᱥᱩᱭᱢᱤᱝ ᱫᱚ ᱚᱱᱠᱟ ᱜᱮ᱾ ᱥᱩᱭᱢᱤᱝ ᱫᱚ ᱵᱟᱝ᱾ ᱱᱤᱛᱚᱜ ᱫᱚ ᱥᱮᱬᱟ ᱤᱫᱤ ᱠᱟᱱᱟ᱾ ᱵᱩᱡᱷᱟᱹᱣ ᱠᱟᱜᱼᱟ᱾ ᱡᱤᱛᱠᱟᱹᱨ ᱟᱞᱟᱫᱟ ᱡᱤᱱᱤᱥ ᱠᱟᱱᱟ, ᱴᱨᱚᱯᱷᱤ ᱨᱮᱭᱟᱜ ᱢᱟᱹᱱ ᱟᱞᱟᱫᱟ ᱜᱮᱭᱟ᱾ ᱪᱷᱩᱴᱤ ᱠᱟᱱᱟ᱾ ᱟᱨ ᱴᱤᱭᱩᱥᱚᱱ᱾ ᱛᱟᱦᱞᱮ ᱚᱲᱟᱜ ᱥᱮᱴᱮᱨ ᱮᱱᱟ᱾ ᱢᱟ ᱛᱟᱦᱞᱮ᱾ ᱚᱲᱟᱜ ᱥᱮᱴᱮᱨ ᱮᱱᱟᱞᱮ᱾ ᱱᱤᱛᱚᱜ ᱫᱚ ᱢᱟ ᱛᱚᱵᱮ ᱠᱷᱟᱱ ᱵᱟᱭ ᱵᱟᱭ᱾ ᱟᱨ ᱢᱟ ᱪᱮᱱᱮᱞ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱛᱟᱦᱞᱮ ᱠᱟᱹᱴᱤᱡ᱾